ᱟᱯᱮ ᱡᱚᱛᱚ ᱠᱚ ᱢᱟᱹᱥᱤ ᱡᱚᱦᱟᱨ, ᱡᱤᱥᱩ ᱢᱟᱨᱟᱝ᱾ ᱛᱤᱱᱟᱹᱜ ᱛᱤᱦᱤᱧ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮᱯᱮ ᱡᱚᱲᱟᱣ ᱟᱠᱟᱱ, ᱱᱮᱯᱟᱞ, ᱵᱟᱝᱞᱟᱫᱮᱥ, ᱵᱷᱟᱨᱚᱛ ᱫᱤᱥᱚᱢ ᱠᱷᱚᱡ ᱟᱯᱮ ᱥᱟᱱᱟᱢ ᱦᱚᱲᱤᱧ ᱟᱛᱟᱝ ᱫᱟᱨᱟᱢᱮᱫ ᱯᱮ᱾ ᱫᱮᱞᱟ ᱠᱚᱭ ᱡᱚᱝ ᱥᱮᱞᱮᱫ ᱛᱤᱦᱤᱧᱟᱜ ᱵᱟᱭᱵᱮᱞ ᱥᱴᱟᱰᱤ ᱨᱮᱵᱚᱱ ᱪᱟᱞᱟᱜᱼᱟ᱾ ᱫᱮᱞᱟ ᱵᱚᱱ ᱠᱚᱭᱟ᱾ ᱥᱟᱱᱟᱢ ᱫᱟᱲᱮᱭᱟᱱᱤᱡ ᱪᱚᱴ ᱥᱮᱨᱢᱟ ᱨᱮ ᱢᱮᱱᱟᱢ ᱤᱥᱥᱚᱨ ᱵᱟᱵᱟ, ᱟᱨ ᱢᱤᱫ ᱫᱚᱢ ᱯᱨᱚᱵᱷᱩ ᱛᱤᱦᱤᱧᱟᱜ ᱫᱤᱱ ᱟᱨ ᱥᱚᱢᱚᱭ ᱞᱟᱹᱜᱤᱫ ᱛᱮ ᱚᱠᱟᱴᱟᱜ ᱫᱚ ᱟᱢᱟᱜ ᱠᱟᱛᱷᱟ ᱠᱚ ᱟᱸᱡᱚᱢ ᱨᱮ ᱞᱟᱹᱜᱤᱫ ᱞᱮ ᱩᱰᱩᱠ ᱠᱟᱫᱟ ᱟᱨ ᱞᱮ ᱧᱮᱞᱮᱫ ᱠᱟᱱᱟ ᱱᱚᱣᱟ ᱵᱷᱤᱰᱤᱭᱳ᱾ ᱯᱨᱚᱵᱷᱩ, ᱢᱟ ᱟᱞᱮ ᱥᱟᱶᱛᱮ ᱛᱟᱦᱮᱱ ᱢᱮ᱾ ᱟᱢᱟᱜ ᱡᱤᱣᱮᱫ ᱠᱟᱛᱷᱟ ᱠᱚ ᱦᱚᱛᱮ ᱛᱮ ᱟᱞᱮᱭᱟᱜ ᱢᱚᱱᱮ ᱚᱱᱛᱚᱨ ᱨᱮ ᱯᱨᱚᱵᱷᱩ ᱟᱢ ᱜᱮ ᱠᱟᱹᱢᱤ ᱢᱮ᱾ ᱟᱨ ᱟᱢᱟᱜ ᱪᱮᱫ ᱢᱮᱱ ᱡᱚᱝ ᱦᱮᱱᱟᱜᱼᱟ, ᱚᱱᱟ ᱞᱮ ᱟᱴᱠᱟᱨ ᱧᱟᱢ ᱫᱟᱲᱮᱭᱟᱜ᱾ ᱟᱨ ᱯᱨᱚᱵᱷᱩ, ᱱᱚᱣᱟ ᱫᱷᱟᱹᱨᱛᱤ ᱴᱩᱰᱟᱹᱝ ᱨᱮ ᱟᱢᱟᱜ ᱥᱟᱱᱟ ᱵᱟᱲᱮ ᱯᱩᱨᱟᱹᱣ ᱛᱟᱢ ᱞᱟᱹᱜᱤᱫ ᱞᱮ ᱞᱟᱦᱟ ᱫᱟᱲᱮᱭᱟᱜ᱾ ᱜᱚᱲᱚ ᱟᱞᱮ ᱢᱮ ᱯᱨᱚᱵᱷᱩ᱾ ᱱᱤᱭᱟᱹ ᱦᱩᱰᱤᱧ ᱱᱮᱦᱚᱨ ᱠᱚᱭ ᱡᱚᱝ ᱯᱨᱚᱵᱷᱩ ᱡᱤᱥᱩ ᱢᱟᱹᱥᱤ ᱧᱩᱛᱩᱢ ᱛᱮᱧ ᱠᱚᱭᱮᱜ ᱠᱟᱱᱟ᱾ ᱟᱢᱮᱱ᱾ ᱪᱟᱞᱟᱣᱮᱱ ᱫᱚᱢ ᱵᱚᱱ ᱪᱮᱫ ᱞᱮᱫᱟ ᱤᱥᱥᱚᱨᱟᱜ ᱠᱟᱛᱷᱟ ᱠᱷᱚᱱ ᱵᱤᱰᱟᱹᱣ ᱵᱟᱵᱚᱛ ᱨᱮ᱾ ᱵᱤᱰᱟᱹᱣ ᱫᱚ ᱪᱮᱫᱟᱜ? ᱟᱨ ᱵᱚᱱ ᱧᱮᱞ ᱞᱮᱫᱟ ᱡᱮ ᱵᱤᱰᱟᱹᱣ ᱫᱚ ᱱᱚᱣᱟ ᱤᱭᱟᱹᱛᱮ ᱤᱥᱥᱚᱨ ᱫᱚ ᱫᱚᱦᱚ ᱠᱟᱫᱟᱭ ᱥᱮ ᱢᱟᱱᱣᱟᱣᱟᱜ ᱡᱤᱭᱚᱱ ᱨᱮ ᱵᱤᱰᱟᱹᱣ ᱦᱤᱡᱩᱜᱚᱜ ᱠᱟᱱᱟ, ᱡᱮᱢᱚᱱ ᱚᱠᱟᱴᱟᱜ ᱯᱟᱹᱛᱭᱟᱹᱣ ᱢᱮᱱᱟᱜ ᱛᱟᱵᱚᱱ, ᱚᱱᱟ ᱡᱮᱢᱚᱱ ᱠᱮᱴᱮᱡᱚᱜ, ᱟᱨ ᱥᱟᱶ ᱥᱟᱶᱛᱮ ᱟᱵᱚᱣᱟᱜ ᱡᱤᱭᱚᱱ ᱨᱮ ᱤᱥᱥᱚᱨ ᱟᱨ ᱟᱹᱰᱤ ᱥᱩᱨ ᱛᱮᱵᱚᱱ ᱟᱴᱠᱟᱨ ᱫᱟᱲᱮᱣᱟᱭ᱾ ᱛᱮᱦᱮᱧ ᱵᱚᱱ ᱜᱟᱞᱢᱟᱨᱟᱣᱟ ᱪᱮ ᱤᱥᱥᱚᱨ ᱫᱚ ᱟᱵᱚᱣᱟᱜ ᱵᱤᱰᱟᱹᱣ ᱦᱟᱛᱟᱣ ᱥᱟᱱᱟᱭᱮᱫᱮ ᱠᱟᱱᱟ᱾ ᱪᱮᱫ ᱤᱥᱥᱚᱨ ᱵᱤᱰᱟᱹᱣᱮᱫ ᱵᱚᱱᱟ? ᱱᱚᱣᱟ ᱢᱤᱫᱴᱮᱡ ᱠᱩᱠᱞᱤ ᱢᱮᱱᱟᱜᱼᱟ, ᱚᱠᱟᱴᱟᱜ ᱨᱮᱭᱟᱜ ᱡᱚᱵᱟᱵ ᱧᱟᱢ ᱞᱟᱹᱜᱤᱫ ᱵᱚᱱ ᱠᱩᱨᱩᱢᱩᱴᱩᱭᱟ, ᱵᱟᱰᱟᱭ ᱞᱟᱹᱜᱤᱫ ᱵᱚᱱ ᱠᱩᱨᱩᱢᱩᱴᱩᱭᱟ᱾ ᱪᱮᱫ ᱤᱥᱥᱚᱨ ᱡᱟᱦᱟᱸᱭ ᱩᱱᱤ ᱠᱚ ᱯᱟᱸᱡᱟᱭᱮᱫᱮ ᱠᱟᱱ, ᱩᱱᱤ ᱨᱮᱱ ᱜᱤᱫᱽᱨᱟᱹ ᱠᱚ ᱠᱟᱱᱟ ᱠᱚ, ᱩᱱᱠᱩᱭ ᱵᱤᱰᱟᱹᱣᱮᱫ ᱠᱚᱣᱟ? ᱱᱚᱰᱮ ᱢᱤᱫᱴᱮᱡ ᱠᱟᱛᱷᱟ ᱵᱚᱱ ᱧᱮᱞᱟ, ᱡᱟᱠᱚᱵᱟᱜ ᱪᱤᱴᱷᱤ, ᱚᱱᱟ ᱨᱮᱭᱟᱜ 1 ᱦᱟᱹᱴᱤᱧ ᱟᱨ ᱚᱱᱟ ᱨᱮᱭᱟᱜ 13 ᱠᱟᱹᱞᱤ᱾ ᱡᱟᱠᱚᱵᱟᱜ ᱪᱤᱴᱷᱤ, ᱚᱱᱟ ᱨᱮᱭᱟᱜ 1 ᱦᱟᱹᱴᱤᱧ ᱟᱨ ᱚᱱᱟ ᱨᱮᱭᱟᱜ 13 ᱠᱟᱹᱞᱤ᱾ ᱱᱚᱰᱮ ᱢᱮᱱᱮᱫ ᱠᱟᱱᱟ, ᱡᱟᱦᱟᱸᱭ ᱜᱮ ᱚᱱᱛᱚᱨ ᱨᱮ ᱠᱟᱹᱭ ᱥᱮᱡ ᱮ ᱚᱨᱚᱜ ᱠᱟᱱᱟ ᱢᱮᱱᱛᱮᱭ ᱵᱩᱡᱷᱟᱹᱣ ᱞᱮᱠᱷᱟᱱ ᱟᱞᱚᱭ ᱢᱮᱱ ᱢᱟ, ᱤᱥᱥᱚᱨ ᱫᱚ ᱠᱟᱹᱭ ᱥᱮᱡ ᱮ ᱚᱨᱮᱧ ᱠᱟᱱᱟ ᱢᱮᱱᱛᱮ᱾ ᱮᱱᱛᱮ ᱡᱟᱦᱟᱱ ᱵᱟᱹᱲᱤᱡᱟᱜ ᱜᱮ ᱤᱥᱥᱚᱨ ᱫᱚ ᱠᱟᱹᱭ ᱦᱚᱨᱛᱮ ᱵᱟᱭ ᱤᱫᱤ ᱫᱟᱲᱮᱭᱟᱭ᱾ ᱢᱤᱫ ᱞᱮᱠᱟᱛᱮ ᱢᱮᱱᱫᱟᱭ, ᱛᱤᱨᱮ ᱢᱟᱹᱥᱤ ᱨᱮᱱ ᱦᱚᱲ, ᱟᱵᱚ ᱚᱠᱚᱭ ᱫᱚ ᱯᱨᱚᱵᱷᱩ ᱡᱤᱥᱩ ᱢᱟᱹᱥᱤ ᱨᱮᱵᱚᱱ ᱯᱟᱹᱛᱭᱟᱹᱣ ᱠᱟᱱ, ᱵᱤᱰᱟᱹᱣ ᱨᱮᱵᱚᱱ ᱯᱟᱲᱟᱣ ᱞᱮᱱᱠᱷᱟᱱ, ᱵᱤᱰᱟᱹᱣ ᱨᱮᱵᱚᱱ ᱛᱟᱦᱮᱸ ᱞᱮᱱᱠᱷᱟᱱ, ᱱᱚᱣᱟ ᱫᱚ ᱵᱟᱝ ᱨᱚᱲ ᱦᱩᱭᱩᱜᱼᱟ, ᱥᱮ ᱱᱚᱣᱟ ᱫᱚ ᱵᱟᱝ ᱵᱩᱡᱷᱟᱹᱣ ᱦᱩᱭᱩᱜᱼᱟ ᱡᱮ ᱱᱚᱣᱟ ᱵᱤᱰᱟᱹᱣ ᱫᱚ ᱤᱥᱥᱚᱨ ᱥᱮᱫ ᱠᱷᱚᱱ ᱦᱩᱭᱩᱜ ᱠᱟᱱᱟ᱾ ᱪᱮᱫᱟᱜ ᱡᱮ ᱤᱥᱥᱚᱨ ᱫᱚ ᱡᱟᱦᱟᱱᱟᱜ ᱵᱟᱹᱲᱤᱡᱟᱜ ᱫᱚ ᱟᱵᱚ ᱥᱟᱶ ᱛᱮᱫᱚ ᱵᱟᱭ ᱪᱤᱠᱟᱭᱮᱫᱟ᱾ ᱟᱨ ᱠᱷᱟᱥ ᱠᱟᱭᱛᱮ ᱵᱤᱰᱟᱹᱣ ᱦᱚᱛᱮᱛᱮ ᱩᱱᱤ ᱫᱚ ᱛᱤᱥ ᱨᱮᱜᱮ ᱟᱵᱚᱣᱟᱜ ᱯᱟᱹᱛᱭᱟᱹᱣ ᱮ ᱠᱚᱢᱡᱳᱨᱟ, ᱚᱱᱟ ᱡᱤᱱᱤᱥ ᱫᱚ ᱛᱤᱥ ᱨᱮᱜᱮ ᱵᱟᱭ ᱪᱤᱠᱟᱭᱟ᱾ ᱟᱹᱰᱤ ᱟᱭᱢᱟ ᱫᱷᱟᱣ ᱤᱥᱥᱚᱨ ᱫᱚ ᱟᱵᱚᱣᱟᱜ ᱡᱤᱭᱚᱱ ᱨᱮ ᱵᱤᱰᱟᱹᱣ ᱫᱚ ᱪᱮᱫᱟᱜ ᱦᱮᱡ ᱦᱚᱪᱚᱣᱟᱜ ᱠᱟᱱᱟ? ᱪᱮᱫᱟᱜ ᱟᱵᱚ ᱫᱚ ᱵᱤᱰᱟᱹᱣ ᱨᱮᱵᱚᱱ ᱯᱟᱲᱟᱜ ᱠᱟᱱᱟ? ᱪᱮᱫᱟᱜ ᱤᱥᱥᱚᱨ ᱫᱚ ᱵᱟᱰᱟᱭ ᱜᱮᱭᱟᱭ ᱡᱮ ᱱᱩᱭ ᱫᱚ ᱵᱤᱰᱟᱹᱣ ᱨᱮ ᱯᱟᱲᱟᱣ ᱠᱟᱱᱟᱭ ᱟᱨ ᱚᱱᱟ ᱫᱚ ᱦᱮᱡ ᱦᱚᱪᱚᱣᱟᱜ ᱜᱮᱭᱟ? ᱱᱚᱣᱟ ᱫᱚ ᱱᱚᱣᱟ ᱤᱭᱟᱹᱛᱮ, ᱡᱮᱢᱚᱱ ᱚᱠᱟᱴᱟᱜ ᱯᱟᱹᱛᱭᱟᱹᱣ ᱨᱮ ᱟᱵᱚ ᱢᱮᱱᱟᱜ ᱵᱚᱱ, ᱚᱱᱟ ᱯᱟᱹᱛᱭᱟᱹᱣ ᱨᱮ ᱡᱮᱢᱚᱱ ᱟᱨᱦᱚᱸ ᱫᱤᱲᱦᱚ ᱵᱚᱱ ᱛᱟᱦᱮᱸ ᱫᱟᱲᱮᱭᱟᱜ᱾ ᱢᱮᱛᱟᱜ ᱢᱮ, ᱚᱱᱟ ᱯᱟᱹᱛᱭᱟᱹᱣ ᱨᱮ ᱤᱥᱥᱚᱨ ᱫᱚᱭ ᱧᱮᱞ ᱥᱟᱱᱟᱭᱮᱫᱮ ᱠᱟᱱᱟ ᱡᱮ ᱟᱵᱚᱣᱟᱜ ᱯᱟᱹᱛᱭᱟᱹᱣ ᱨᱮ ᱟᱹᱰᱤ ᱵᱷᱤᱛᱨᱤ ᱦᱟᱹᱵᱤᱡ, ᱟᱹᱰᱤ ᱠᱷᱟᱸᱫᱽᱨᱤᱝ ᱦᱟᱹᱵᱤᱡ ᱡᱮᱢᱚᱱ ᱵᱚᱱ ᱵᱚᱞᱚ ᱫᱟᱲᱮᱭᱟᱜ᱾ ᱯᱟᱥᱮᱡ ᱞᱟᱦᱟ ᱦᱚᱸᱵᱚᱱ ᱟᱸᱡᱚᱢ ᱵᱟᱲᱟ ᱟᱠᱟᱫᱟ᱾ ᱡᱮᱱᱮᱥᱤᱥ ᱯᱩᱛᱷᱤ, ᱚᱱᱟ ᱨᱮᱭᱟᱜ 22 ᱦᱟᱹᱴᱤᱧ ᱨᱮᱱᱟᱜ 1 ᱠᱟᱹᱞᱤ ᱠᱷᱚᱱ 19 ᱠᱟᱹᱞᱤ ᱦᱟᱹᱵᱤᱡ ᱵᱚᱱ ᱯᱟᱲᱦᱟᱣ ᱞᱮᱠᱷᱟᱱ, ᱚᱸᱰᱮ ᱵᱚᱱ ᱵᱟᱰᱟᱭ ᱜᱮᱭᱟ᱾ ᱢᱤᱫᱴᱮᱡ ᱵᱟᱨᱭᱟ ᱠᱟᱹᱞᱤᱧ ᱯᱟᱲᱦᱟᱣ ᱮᱫᱟ, ᱮᱛᱚᱦᱚᱵ ᱨᱮᱭᱟᱜ ᱯᱟᱹᱦᱤᱞ ᱟᱨ ᱫᱚᱥᱟᱨ ᱠᱟᱹᱞᱤᱧ ᱯᱟᱲᱦᱟᱣ ᱮᱫᱟ᱾ ᱡᱮᱱᱮᱥᱤᱥ ᱯᱩᱛᱷᱤ, ᱚᱱᱟ ᱨᱮᱭᱟᱜ 22 ᱦᱟᱹᱴᱤᱧ ᱟᱨ ᱚᱱᱟ ᱨᱮᱭᱟᱜ 1 ᱟᱨ 2 ᱠᱟᱹᱞᱤ, ᱚᱠᱟ ᱴᱷᱮᱡ ᱤᱥᱥᱚᱨ ᱫᱚ ᱟᱵᱨᱟᱦᱟᱢᱮ ᱢᱮᱛᱟᱣᱫᱮ ᱛᱟᱦᱮᱱᱟ ᱟᱨ ᱩᱱᱤᱭᱮ ᱵᱤᱰᱟᱹᱣ ᱞᱮᱫᱮᱭᱟ᱾ ᱱᱚᱰᱮ ᱚᱞ ᱠᱟᱱᱟ, ᱱᱚᱣᱟ ᱠᱚ ᱜᱷᱚᱴᱱᱟ ᱛᱟᱭᱚᱢ ᱤᱥᱥᱚᱨ ᱫᱚ ᱟᱵᱨᱟᱦᱟᱢ ᱵᱤᱰᱟᱹᱣ ᱨᱮᱭᱮ ᱯᱟᱲᱟᱣ ᱚᱪᱚ ᱠᱮᱫᱮᱭᱟ᱾ ᱤᱥᱥᱚᱨ ᱫᱚ ᱩᱱᱤᱭᱮ ᱦᱚᱦᱚ ᱟᱫᱮᱭᱟ, "ᱮ ᱟᱵᱨᱟᱦᱟᱢ!" ᱟᱵᱨᱟᱦᱟᱢᱮ ᱨᱚᱲ ᱨᱩᱣᱟᱹᱲ ᱠᱮᱫᱟ, "ᱢᱤᱱᱟᱹᱧ ᱜᱮᱭᱟ᱾" ᱤᱥᱥᱚᱨᱮ ᱢᱮᱱ ᱠᱮᱫᱟ, "ᱟᱢ ᱨᱮᱱ ᱜᱤᱫᱽᱨᱟᱹ, ᱟᱢ ᱨᱮᱱ ᱩᱱᱤ ᱥᱟᱫᱷᱮᱨ ᱦᱚᱯᱚᱱ, ᱚᱠᱚᱭ ᱫᱚ ᱟᱹᱰᱤᱢ ᱫᱩᱞᱟᱹᱲ ᱮᱫᱮ, ᱩᱱᱤ ᱟᱨ ᱟᱢ ᱫᱚ ᱢᱚᱨᱤᱭᱟ ᱴᱚᱴᱷᱟ ᱛᱮ ᱪᱟᱞᱟᱜ ᱵᱮᱱ, ᱟᱨ ᱚᱸᱰᱮ ᱚᱠᱟᱴᱟᱜ ᱵᱩᱨᱩ ᱨᱮᱭᱟᱜ ᱠᱟᱛᱷᱟᱧ ᱞᱟᱹᱭᱟᱢ, ᱚᱸᱰᱮ ᱢᱤᱫᱴᱮᱡ ᱡᱮᱨᱮᱫᱚᱜ ᱥᱟᱢᱟᱝᱚᱜᱼᱟ᱾ ᱟᱨ ᱚᱸᱰᱮ ᱚᱠᱟᱴᱟᱜ ᱵᱩᱨᱩ ᱨᱮᱭᱟᱜ ᱠᱟᱛᱷᱟᱧ ᱞᱟᱹᱭᱟᱢ, ᱚᱸᱰᱮ ᱢᱤᱫᱴᱮᱡ ᱡᱮᱨᱮᱫᱚᱜ ᱥᱟᱢᱟᱝᱚᱜᱼᱟ ᱞᱮᱠᱟᱛᱮ ᱩᱱᱤ ᱥᱟᱢᱟᱝ ᱮᱢ᱾" ᱚᱱᱟᱛᱮ ᱟᱵᱨᱟᱦᱟᱢ ᱫᱚ ᱟᱹᱰᱤ ᱥᱮᱛᱟᱜ ᱨᱮ ᱵᱮᱨᱮᱫ ᱠᱟᱛᱮ ᱜᱟᱫᱷᱟᱭ ᱯᱟᱞᱟᱱ ᱟᱫᱮᱭᱟ ᱟᱨ ᱚᱱᱟ ᱛᱟᱭᱚᱢ ᱟᱡ ᱨᱮᱱ ᱦᱚᱯᱚᱱ ᱤᱥᱦᱟᱠ ᱟᱨ ᱡᱮᱨᱮᱫᱚᱜ ᱥᱟᱢᱟᱝᱚᱜᱼᱟ ᱞᱟᱹᱜᱤᱫ ᱥᱟᱦᱟᱱᱮ ᱦᱟᱛᱟᱣ ᱠᱮᱫᱟ ᱟᱨ ᱟᱡ ᱨᱮᱱ ᱵᱟᱨᱭᱟ ᱜᱩᱛᱤᱭᱮ ᱥᱚᱸᱜᱮ ᱠᱮᱫ ᱠᱤᱱᱛᱮ ᱯᱨᱚᱵᱷᱩ ᱤᱥᱥᱚᱨ ᱚᱠᱟᱴᱟᱜ ᱴᱷᱟᱹᱭ ᱨᱮᱭᱟᱜ ᱠᱟᱛᱷᱟᱭᱮ ᱢᱮᱛᱟᱫᱮ ᱛᱟᱦᱮᱸ ᱠᱟᱱ, ᱚᱱᱟ ᱥᱮᱡ ᱮ ᱢᱚᱱ ᱢᱚᱦᱰᱟᱭᱮᱱᱟ᱾ ᱞᱟᱦᱟ ᱥᱮᱫ ᱨᱮᱭᱟᱜ ᱜᱷᱚᱴᱚᱱᱟ ᱵᱚᱱ ᱵᱟᱰᱟᱭ ᱜᱮᱭᱟ, ᱪᱮᱫ ᱞᱮᱠᱟᱛᱮ ᱩᱱᱠᱩ ᱠᱚ ᱪᱟᱞᱟᱣᱱᱟ᱾ ᱤᱱᱟᱹ ᱠᱟᱛᱮ ᱟᱵᱨᱟᱦᱟᱢ ᱫᱚ ᱚᱱᱟ ᱢᱚᱨᱤᱭᱟᱣᱟᱜ ᱵᱩᱨᱩ ᱨᱮ ᱚᱠᱟᱴᱟᱜ ᱤᱥᱥᱚᱨᱮ ᱢᱮᱛᱟᱣᱫᱮ ᱛᱟᱦᱮᱱ, ᱚᱸᱰᱮ ᱪᱟᱞᱟᱣ ᱠᱟᱛᱮ ᱩᱱᱤ ᱫᱚ ᱟᱡᱨᱮᱱ ᱦᱚᱯᱚᱱ ᱚᱠᱚᱭ ᱫᱚ ᱟᱹᱰᱤ ᱠᱟᱡᱟᱠ ᱮ ᱫᱩᱞᱟᱹᱲ ᱫᱤ ᱛᱟᱦᱮᱱᱟ, ᱩᱱᱤᱭᱮ ᱥᱟᱢᱟᱝ ᱟᱫᱮ ᱞᱟᱹᱜᱤᱫ ᱩᱱᱤ ᱫᱚ ᱵᱮᱫᱤ ᱨᱮ ᱨᱟᱠᱟᱵ ᱠᱮᱫᱮᱭᱟ᱾ ᱱᱚᱣᱟ ᱜᱷᱚᱴᱚᱱᱟ ᱟᱹᱰᱤ ᱵᱮᱥ ᱛᱮ, ᱟᱹᱰᱤ ᱱᱟᱯᱟᱭ ᱛᱮᱵᱚᱱ ᱵᱟᱰᱟᱭ ᱜᱮᱭᱟ, ᱪᱮᱫ ᱞᱮᱠᱟᱛᱮ ᱟᱵᱨᱟᱦᱟᱢ ᱵᱤᱰᱟᱹᱣ ᱨᱮ ᱯᱟᱲᱟᱣ ᱞᱮᱱᱟ᱾ ᱤᱥᱥᱚᱨ ᱜᱮ ᱵᱤᱰᱟᱹᱣ ᱫᱤ ᱛᱟᱦᱮᱱᱟ᱾ ᱚᱱᱟ ᱧᱮᱞ ᱞᱟᱹᱜᱤᱫ ᱡᱮ ᱱᱩᱭᱟᱜ ᱵᱷᱚᱨᱥᱟ, ᱱᱩᱭᱟᱜ ᱯᱟᱹᱛᱭᱟᱹᱣ ᱫᱚ ᱪᱮᱫ ᱞᱮᱠᱟ ᱠᱟᱱ ᱛᱟᱭᱟ ᱢᱮᱱᱛᱮ᱾ ᱞᱟᱦᱟ ᱥᱮᱫ ᱢᱮᱱᱮᱫ ᱠᱟᱱᱟ, ᱡᱩᱫᱤ ᱵᱚᱱ ᱯᱟᱲᱦᱟᱣ ᱞᱮᱠᱷᱟᱱ, ᱞᱩᱠ ᱮ ᱚᱞ ᱟᱠᱟᱫ ᱵᱷᱟᱜᱮ ᱥᱚᱢᱵᱟᱫ, ᱚᱱᱟ ᱨᱮᱭᱟᱜ 14 ᱦᱟᱹᱴᱤᱧ ᱨᱮᱱᱟᱜ ᱯᱟᱹᱦᱤᱞ ᱟᱨ ᱫᱚᱥᱟᱨ ᱠᱟᱹᱞᱤ ᱨᱮ, ᱡᱮ ᱢᱤᱫ ᱡᱤᱨᱟᱹᱣ ᱢᱟᱦᱟ ᱨᱮ ᱡᱤᱥᱩ ᱫᱚ ᱯᱷᱟᱨᱩᱥᱤ ᱠᱚᱨᱮᱱ ᱢᱤᱫᱴᱮᱱ ᱢᱩᱠᱷᱤᱭᱟᱹ ᱦᱚᱲᱟᱜ ᱚᱲᱟᱜ ᱛᱮ ᱡᱚᱢ ᱞᱟᱹᱜᱤᱫ ᱮ ᱪᱟᱞᱟᱣ ᱮᱱᱟ᱾ ᱩᱱᱨᱮ ᱯᱷᱟᱨᱩᱥᱤ ᱠᱚ ᱫᱚ ᱡᱤᱥᱩ ᱢᱚᱡᱽ ᱛᱮᱠᱚ ᱛᱟᱹᱱᱠᱷᱤᱭᱮᱫᱮ ᱛᱟᱦᱮᱸ ᱠᱟᱱᱟ᱾ ᱡᱤᱥᱩ ᱥᱟᱢᱟᱝ ᱨᱮ ᱢᱤᱫᱴᱮᱱ ᱨᱩᱜᱤᱭᱮ ᱛᱟᱦᱮᱸ ᱠᱟᱱᱟ, ᱚᱠᱚᱭ ᱫᱚ ᱜᱚᱴᱟ ᱦᱚᱲᱢᱚ ᱩᱫᱽᱨᱤ ᱨᱳᱜᱽ ᱛᱟᱦᱮᱸ ᱠᱟᱱ ᱛᱮᱭᱮ ᱯᱷᱩᱞᱟᱹᱣ ᱟᱠᱟᱱ ᱛᱟᱦᱮᱸ ᱠᱟᱱ᱾ ᱱᱚᱰᱮ ᱵᱚᱱ ᱧᱮᱞ ᱫᱟ ᱡᱮ ᱢᱟᱱᱣᱟᱣᱟᱜ ᱵᱤᱰᱟᱹᱣ ᱟᱨ ᱤᱥᱥᱚᱨᱟᱜ ᱵᱤᱰᱟᱹᱣ ᱨᱮ ᱛᱤᱱᱟᱹᱜ ᱵᱷᱮᱜᱟᱨ ᱦᱮᱱᱟᱜᱼᱟ, ᱵᱟᱝ ᱥᱚᱢᱟᱱᱟ᱾ ᱢᱟᱱᱣᱟ ᱫᱚ ᱡᱟᱦᱟᱸ ᱛᱤᱨᱮ ᱵᱤᱰᱟᱹᱣᱮᱫ ᱠᱟᱱ ᱠᱷᱟᱡ, ᱚᱱᱟ ᱫᱚ ᱱᱚᱣᱟ ᱵᱟᱰᱟᱭ ᱞᱟᱹᱜᱤᱫ ᱡᱮ ᱥᱟᱹᱨᱤ ᱥᱟᱹᱨᱤ ᱤᱥᱥᱚᱨᱮ ᱠᱟᱹᱢᱤ ᱜᱮᱭᱟ ᱥᱮ ᱵᱟᱭ ᱠᱟᱹᱢᱤᱭᱟ᱾ ᱥᱮ ᱢᱟᱱᱣᱟᱣᱟᱜ ᱚᱠᱟᱴᱟᱜ ᱦᱩᱫᱤᱥ ᱵᱩᱫᱤᱥ ᱠᱚ ᱢᱮᱱᱟᱜᱼᱟ, ᱚᱱᱟ ᱫᱚ ᱦᱟᱢᱮᱥᱟ ᱜᱮ ᱢᱤᱫᱴᱮᱡ doubt ᱨᱮ ᱛᱟᱦᱮᱱᱟ, ᱫᱤᱜᱫᱷᱟᱹ ᱨᱮ ᱛᱟᱦᱮᱱ ᱛᱟᱭᱟ᱾ ᱢᱮᱱᱠᱷᱟᱱ ᱤᱥᱥᱚᱨ ᱡᱟᱦᱟᱸ ᱛᱤ ᱨᱮᱜᱮ ᱡᱟᱦᱟᱸᱭ ᱩᱱᱤ ᱨᱮᱱ ᱜᱩᱛᱤ ᱠᱚ ᱠᱟᱱᱟ ᱠᱚ, ᱡᱟᱦᱟᱸᱭ ᱩᱱᱤ ᱨᱮᱠᱚ ᱯᱟᱹᱛᱭᱟᱹᱣ ᱠᱟᱱ, ᱩᱱᱠᱩ ᱞᱟᱹᱜᱤᱫ ᱛᱮ ᱡᱟᱦᱟᱱᱟᱜ ᱵᱤᱰᱟᱹᱣ ᱡᱩᱫᱤ ᱫᱚᱦᱚᱭᱮᱫ ᱠᱟᱱ ᱠᱷᱟᱡ, ᱵᱤᱰᱟᱹᱣ ᱨᱮ ᱡᱩᱫᱤ ᱮ ᱟᱫᱮᱨᱮᱫ ᱠᱟᱱ ᱠᱷᱟᱡ, ᱛᱚᱵᱮ ᱫᱚ ᱚᱱᱟ ᱨᱮᱭᱟᱜ ᱚᱠᱟᱴᱟᱜ ᱦᱩᱫᱤᱥ ᱵᱩᱫᱤᱥ ᱠᱚ ᱦᱮᱱᱟᱜᱼᱟ, ᱚᱱᱟ ᱫᱚ ᱱᱤᱭᱟᱹ ᱠᱟᱱᱟ ᱡᱮ ᱡᱮᱢᱚᱱ ᱩᱱᱤᱭᱟᱜ ᱯᱟᱹᱛᱭᱟᱹᱣ ᱠᱮᱴᱮᱡᱚᱜ ᱛᱟᱭ᱾ ᱟᱫᱚ ᱱᱚᱰᱮ ᱡᱚᱛᱚ ᱠᱷᱚᱡ ᱢᱟᱨᱟᱝ, ᱡᱚᱛᱚ ᱠᱷᱚᱡ ᱡᱟᱹᱨᱩᱲᱟᱜ ᱚᱠᱟᱴᱟᱜ ᱥᱚᱱᱛᱚᱨ ᱨᱮᱭᱟᱜ ᱠᱟᱛᱷᱟ ᱚᱠᱟᱴᱟᱜ ᱵᱚᱱ ᱧᱮᱞ ᱫᱟᱲᱮᱭᱟᱜᱼᱟ, ᱤᱥᱥᱚᱨ ᱫᱚ ᱟᱵᱚᱣᱟᱜ ᱯᱟᱹᱛᱭᱟᱹᱣ ᱨᱮᱭᱟᱜ ᱚᱠᱟᱴᱟᱜ ᱦᱩᱠᱩᱢ ᱵᱟᱛᱟᱣ ᱠᱟᱱ, ᱡᱩᱫᱤ ᱵᱚᱱ ᱢᱮᱱᱫᱟ ᱤᱥᱥᱚᱨ ᱵᱚᱱ ᱵᱟᱰᱟᱭ ᱠᱟᱫᱮᱭᱟ, ᱟᱨ ᱩᱱᱤ ᱵᱟᱰᱟᱭ ᱠᱟᱫᱮ ᱠᱟᱛᱮ, ᱛᱤᱨᱮᱵᱚᱱ ᱵᱟᱰᱟᱭ ᱠᱟᱫᱮ ᱠᱷᱟᱱ ᱪᱮᱫ ᱞᱮᱠᱟ ᱥᱟᱹᱨᱤ ᱥᱟᱹᱨᱤ ᱩᱱᱤ ᱵᱚᱱ ᱚᱱᱟ ᱯᱟᱹᱛᱭᱟᱹᱣ ᱥᱮᱞᱮᱫ ᱵᱚᱱ ᱟᱸᱡᱚᱢᱮᱫ ᱛᱟᱭᱟ, ᱚᱠᱟᱴᱟᱜ ᱟᱡ ᱮ ᱢᱮᱱ ᱦᱚᱪᱚᱭᱮᱫᱟ ᱚᱱᱠᱟ ᱞᱮᱠᱟ ᱜᱮᱵᱚᱱ ᱪᱤᱠᱟᱭᱮᱫᱟ, ᱚᱱᱟ ᱵᱤᱰᱟᱹᱣ ᱞᱟᱹᱜᱤᱫ ᱛᱮᱜᱮ, ᱚᱱᱟ ᱡᱟᱸᱪ ᱞᱟᱹᱜᱤᱫ ᱛᱮᱜᱮ ᱤᱥᱥᱚᱨ ᱫᱚ ᱟᱫᱚᱢ ᱚᱠᱛᱮ ᱨᱮᱫᱚ ᱵᱤᱰᱟᱹᱣᱮᱫ ᱵᱚᱱᱟ᱾ ᱤᱥᱥᱚᱨ ᱫᱚ ᱱᱚᱣᱟ ᱢᱮᱱ ᱠᱟᱛᱮ ᱫᱚ ᱵᱟᱭ ᱵᱤᱰᱟᱹᱣᱮᱫ ᱵᱚᱱᱟ ᱡᱮ ᱱᱚᱣᱟ ᱵᱤᱰᱟᱹᱣ ᱛᱟᱭᱚᱢ ᱱᱟᱦᱟᱜ ᱱᱩᱭ ᱫᱚ ᱡᱮᱢᱚᱱᱮ ᱠᱟᱹᱭ ᱨᱮ ᱧᱩᱨᱦᱩᱜ, ᱠᱟᱹᱭ ᱨᱮᱵᱚᱱ ᱯᱟᱲᱟᱜ, ᱟᱵᱚᱣᱟᱜ ᱵᱤᱥᱣᱟᱹᱥ ᱠᱚᱢᱡᱳᱨᱚᱜ ᱛᱟᱵᱚᱱ, ᱵᱤᱥᱣᱟᱹᱥ ᱠᱷᱚᱡ ᱵᱚᱱ ᱯᱟᱹᱪᱟᱹᱜ, ᱚᱱᱟ ᱞᱟᱹᱜᱤᱫ ᱛᱮ ᱛᱤᱥ ᱦᱚᱸ ᱤᱥᱥᱚᱨ ᱫᱚ ᱵᱟᱭ ᱵᱤᱰᱟᱹᱣᱮᱫ ᱠᱚᱣᱟᱭ, ᱟᱡᱨᱮᱱ ᱜᱤᱫᱽᱨᱟᱹ ᱠᱚᱫᱚ ᱵᱟᱭ ᱵᱤᱰᱟᱹᱣᱮᱫ ᱠᱚᱣᱟ᱾ ᱦᱮᱸ, ᱢᱮᱱᱠᱷᱟᱱ ᱱᱚᱣᱟ ᱦᱚᱸ ᱥᱟᱹᱨᱤ ᱠᱟᱱᱟ, ᱵᱤᱰᱟᱹᱣ ᱫᱚ ᱱᱚᱣᱟ ᱫᱷᱟᱹᱨᱛᱤ ᱨᱮ ᱦᱮᱱᱟᱜᱼᱟ ᱟᱨ ᱵᱚᱱ ᱧᱮᱞ ᱧᱟᱢᱮᱫ ᱠᱟᱱ ᱜᱮᱭᱟ᱾ ᱚᱱᱠᱟᱱᱟᱜ ᱵᱤᱰᱟᱹᱣ ᱚᱠᱟᱴᱟᱜ ᱫᱚ ᱤᱥᱥᱚᱨ ᱠᱷᱚᱱ ᱥᱟᱺᱜᱤᱧ ᱞᱟᱹᱜᱤᱫ ᱵᱤᱰᱟᱹᱣ ᱨᱮᱵᱚᱱ ᱯᱟᱲᱟᱜ ᱠᱟᱱᱟ, ᱥᱮ ᱚᱱᱠᱟᱱᱟᱜ ᱵᱤᱰᱟᱹᱣ ᱚᱠᱟᱴᱟᱜ ᱛᱮᱫᱚ ᱠᱟᱹᱭ ᱨᱮᱵᱚᱱ ᱧᱩᱨᱩᱜ, ᱚᱱᱠᱟᱱᱟᱜ ᱵᱤᱰᱟᱹᱣ ᱦᱚᱸ ᱢᱮᱱᱟᱜᱼᱟ᱾ ᱢᱮᱱᱠᱷᱟᱱ ᱚᱱᱟ ᱵᱤᱰᱟᱹᱣ ᱫᱚ ᱯᱮᱭᱟ ᱨᱚᱠᱚᱢ ᱡᱟᱭᱜᱟ ᱠᱷᱚᱱ ᱥᱮ ᱯᱮᱭᱟ ᱨᱚᱠᱚᱢ ᱡᱤᱱᱤᱥ ᱛᱮ ᱦᱤᱡᱩᱜᱚᱜ ᱠᱟᱱᱟ᱾ ᱯᱮ ᱨᱚᱠᱚᱢ ᱡᱟᱭᱜᱟ ᱠᱟᱱᱟ ᱚᱠᱟ ᱴᱷᱮᱡ ᱠᱷᱚᱡ ᱚᱱᱠᱟᱱᱟᱜ ᱵᱤᱰᱟᱹᱣ ᱦᱤᱡᱩᱜᱼᱟ, ᱚᱠᱟᱴᱟᱜ ᱛᱮᱫᱚ ᱟᱵᱚ ᱫᱚ ᱤᱥᱥᱚᱨ ᱠᱷᱚᱡ ᱥᱟᱺᱜᱤᱧ ᱵᱚᱱ ᱪᱟᱞᱟᱣ ᱫᱟᱲᱮᱭᱟᱜᱼᱟ, ᱥᱮ ᱠᱟᱹᱭ ᱨᱮᱵᱚᱱ ᱧᱩᱨᱦᱟᱹ ᱫᱟᱲᱮᱭᱟᱜᱼᱟ, ᱠᱟᱹᱭ ᱨᱮᱭᱟᱜ ᱦᱩᱠᱩᱢ ᱵᱚᱱ ᱢᱟᱱᱟᱣᱟ, ᱚᱱᱟ ᱠᱟᱱᱟ᱾ ᱟᱫᱚ ᱚᱱᱟ ᱨᱮᱭᱟᱜ ᱯᱟᱹᱦᱤᱞ ᱡᱟᱭᱜᱟ ᱥᱮ ᱯᱟᱹᱦᱤᱞ ᱦᱚᱲ ᱚᱠᱚᱭ ᱠᱟᱨᱚᱱ ᱛᱮ ᱡᱩᱫᱤ ᱵᱤᱰᱟᱹᱣ ᱦᱮᱡ ᱞᱮᱱᱠᱷᱟᱱ, ᱛᱚᱵᱮ ᱫᱚ ᱠᱟᱹᱭ ᱨᱮᱵᱚᱱ ᱧᱩᱨᱩᱜᱼᱟ ᱥᱮ ᱤᱥᱥᱚᱨ ᱠᱷᱚᱡ ᱵᱚᱱ ᱥᱟᱺᱜᱤᱧᱚᱜᱼᱟ᱾ ᱟᱨ ᱩᱱᱤ ᱦᱚᱲ ᱫᱚ ᱠᱟᱱᱟᱭ ᱥᱚᱭᱛᱟᱱ᱾ ᱯᱮᱭᱟ ᱡᱤᱱᱤᱥ ᱤᱧ ᱢᱮᱱ ᱠᱮᱫᱟ, ᱯᱟᱹᱦᱤᱞ ᱫᱚ ᱯᱮᱭᱟ ᱡᱤᱱᱤᱥ ᱤᱧ ᱢᱮᱱᱮᱫ ᱠᱟᱱ ᱛᱟᱦᱮᱱᱟ᱾ ᱯᱟᱹᱦᱤᱞ ᱫᱚ ᱥᱚᱭᱛᱟᱱ ᱦᱚᱛᱮ ᱛᱮ, ᱫᱚᱥᱟᱨ ᱫᱚ ᱦᱚᱲᱢᱚ ᱥᱮ ᱡᱤᱞ ᱨᱮᱭᱟᱜ ᱠᱟᱨᱚᱱ ᱛᱮ, ᱟᱨ ᱛᱮᱥᱟᱨᱟᱜ ᱫᱚ ᱱᱚᱣᱟ ᱫᱷᱟᱹᱨᱛᱤ ᱨᱮᱭᱟᱜ ᱠᱟᱨᱚᱱ ᱛᱮ᱾ ᱡᱟᱦᱟᱸ ᱛᱤᱨᱮ ᱵᱤᱰᱟᱹᱣ ᱦᱤᱡᱩᱜ ᱠᱷᱟᱡ, ᱛᱚᱵᱮ ᱟᱵᱚ ᱫᱚ ᱤᱥᱥᱚᱨ ᱠᱷᱚᱡ ᱵᱚᱱ ᱥᱟᱺᱜᱤᱧᱚᱜᱼᱟ ᱥᱮ ᱠᱟᱹᱭ ᱨᱮᱵᱚᱱ ᱧᱩᱨᱩᱜᱼᱟ᱾ ᱟᱫᱚ ᱛᱤᱦᱤᱧ ᱥᱚᱭᱛᱟᱱ ᱦᱚᱛᱮ ᱛᱮ ᱚᱠᱟᱴᱟᱜ ᱵᱤᱰᱟᱹᱣ ᱯᱟᱲᱟᱜ ᱠᱟᱱᱟ, ᱚᱠᱟᱴᱟᱜ ᱛᱮᱫᱚ ᱟᱵᱚ ᱫᱚ ᱠᱟᱹᱭ ᱨᱮᱵᱚᱱ ᱧᱩᱨ ᱫᱟᱲᱮᱭᱟᱜᱼᱟ ᱥᱮ ᱤᱥᱥᱚᱨ ᱠᱷᱚᱱ ᱟᱹᱰᱤ ᱥᱟᱺᱜᱤᱧ ᱨᱮᱵᱚᱱ ᱪᱟᱞᱟᱣ ᱫᱟᱲᱮᱭᱟᱜᱼᱟ, ᱚᱱᱟ ᱵᱟᱵᱚᱛ ᱨᱮᱵᱚᱱ ᱜᱟᱞᱢᱟᱨᱟᱣᱟ᱾ ᱯᱟᱹᱦᱤᱞ ᱯᱟᱛᱨᱟᱥ, ᱯᱟᱛᱨᱟᱥ ᱨᱮᱭᱟᱜ ᱯᱟᱹᱦᱤᱞ ᱪᱤᱴᱷᱤ, ᱚᱱᱟ ᱨᱮᱭᱟᱜ 5 ᱦᱟᱹᱴᱤᱧ ᱨᱮᱱᱟᱜ 8 ᱠᱟᱹᱞᱤ ᱵᱚᱱ ᱯᱟᱲᱦᱟᱣᱟ᱾ ᱯᱟᱛᱨᱟᱥ ᱨᱮᱭᱟᱜ ᱯᱟᱹᱦᱤᱞ ᱪᱤᱴᱷᱤ 5 ᱦᱟᱹᱴᱤᱧ ᱨᱮᱱᱟᱜ 8 ᱠᱟᱹᱞᱤ᱾ ᱱᱚᱰᱮ ᱢᱮᱱᱮᱫ ᱠᱟᱱᱟ, ᱟᱯᱱᱟᱨ ᱥᱟᱢᱵᱲᱟᱣ ᱯᱮ ᱟᱨ ᱥᱚᱱᱛᱚᱨ ᱟᱠᱟᱭ ᱛᱟᱦᱮᱱ ᱯᱮ᱾ ᱮᱱᱛᱮ ᱟᱯᱮ ᱨᱮᱱ ᱵᱟᱹᱭᱨᱤ ᱥᱚᱭᱛᱟᱱ ᱫᱚ ᱦᱩᱸᱰᱨᱟᱹᱣ ᱠᱟᱱ ᱫᱷᱟᱹᱪᱨᱤ ᱠᱩᱞ ᱞᱮᱠᱟᱭ ᱫᱷᱟᱣᱲᱟ ᱫᱷᱟᱹᱣᱲᱤ ᱵᱟᱲᱟᱭ ᱠᱟᱱᱟ, ᱡᱟᱦᱟᱸᱭ ᱜᱮᱭᱮ ᱩᱫ ᱜᱚᱫ ᱠᱟᱭᱟ ᱢᱮᱱᱛᱮ᱾ ᱥᱚᱭᱛᱟᱱ᱾ ᱥᱚᱭᱛᱟᱱ ᱫᱚ ᱡᱟᱣᱜᱮ ᱤᱥᱥᱚᱨ ᱨᱮᱱ ᱜᱤᱫᱽᱨᱟᱹ ᱥᱮ ᱡᱟᱦᱟᱸᱭ ᱤᱥᱥᱚᱨ ᱯᱟᱸᱡᱟᱭ ᱞᱟᱹᱜᱤᱫ ᱠᱚ ᱮᱱᱮ ᱜᱮᱠᱚ ᱞᱟᱦᱟᱜ ᱠᱟᱱ ᱱᱟᱣᱟᱱ ᱵᱤᱥᱣᱟᱹᱥᱤ ᱠᱚᱣᱟᱜ ᱡᱤᱭᱚᱱ ᱨᱮ ᱡᱟᱣᱜᱮ ᱥᱚᱭᱛᱟᱱ ᱫᱚ ᱠᱩᱨᱩᱢᱩᱴᱩ ᱨᱮ ᱛᱟᱦᱮᱱᱟ, ᱡᱮᱢᱚᱱ ᱩᱱᱤᱭᱟᱜ ᱯᱟᱹᱛᱭᱟᱹᱣ ᱠᱚᱢᱡᱳᱨᱚᱜ ᱛᱟᱭ᱾ ᱤᱥᱥᱚᱨ ᱞᱟᱹᱜᱤᱫ ᱛᱮ ᱚᱠᱟᱴᱟᱜ ᱯᱟᱹᱛᱭᱟᱹᱣ ᱩᱱᱤᱨᱮ, ᱦᱩᱭ ᱠᱟᱱᱟ, ᱚᱱᱟ ᱯᱟᱹᱛᱭᱟᱹᱣ ᱡᱮᱢᱚᱱ ᱰᱟᱢᱟᱰᱚᱞᱚᱜ ᱛᱟᱭ, ᱪᱟᱵᱟᱜ ᱛᱟᱭ᱾ ᱟᱨ ᱚᱱᱟ ᱤᱭᱟᱹᱛᱮ ᱵᱤᱰᱟᱹᱣ ᱨᱮ ᱟᱫᱮᱨ ᱞᱟᱹᱜᱤᱫ ᱠᱩᱨᱩᱢᱩᱴᱩᱭᱟ, ᱟᱨ ᱚᱱᱟ ᱫᱚ ᱥᱚᱭᱛᱟᱱ ᱠᱟᱱᱟᱭ᱾ ᱱᱚᱣᱟ ᱠᱟᱛᱷᱟ ᱫᱚ ᱮᱠᱮᱱ ᱛᱤᱦᱤᱧ ᱵᱚᱱ ᱟᱸᱡᱚᱢ ᱫᱟ, ᱚᱱᱟ ᱠᱟᱛᱷᱟ ᱫᱚ ᱵᱟᱝ ᱠᱟᱱᱟ, ᱞᱟᱦᱟ ᱠᱷᱚᱱ ᱦᱚᱸ ᱯᱟᱥᱮᱡ ᱵᱚᱱ ᱟᱸᱡᱚᱢ ᱠᱟᱫᱟ᱾ ᱟᱨ ᱥᱚᱭᱛᱟᱱ ᱟᱵᱚ ᱱᱤᱥᱲᱟᱹᱣ ᱵᱚᱱ ᱞᱟᱹᱜᱤᱫ, ᱥᱚᱭᱛᱟᱱ ᱟᱵᱚ ᱚᱠᱟᱴᱟᱜ ᱥᱟᱹᱨᱤ ᱰᱟᱦᱟᱨ ᱵᱚᱱ ᱧᱟᱢ ᱠᱷᱟᱡ, ᱚᱱᱟ ᱥᱟᱹᱦᱤ ᱰᱟᱦᱟᱨ ᱵᱚᱱ ᱧᱟᱢ ᱠᱟᱫᱟ, ᱚᱱᱟ ᱰᱟᱦᱟᱨ ᱠᱷᱚᱱ ᱮᱴᱟᱜ ᱥᱮᱫ ᱤᱫᱤ ᱵᱚᱱ ᱞᱟᱹᱜᱤᱫ, ᱩᱱᱤ ᱥᱚᱭᱛᱟᱱ ᱫᱚ ᱡᱟᱣᱜᱮ ᱵᱤᱰᱟᱹᱣ ᱨᱮ ᱟᱫᱮᱨ ᱫᱟᱲᱮᱭᱟᱜᱼᱟ, ᱟᱵᱚᱭ ᱟᱫᱮᱨ ᱫᱟᱲᱮᱭᱟᱵᱚᱱᱟ᱾ ᱟᱨ ᱱᱚᱣᱟ ᱠᱟᱛᱷᱟ ᱫᱚ ᱡᱮᱱᱮᱥᱤᱥ ᱯᱩᱛᱷᱤ ᱠᱷᱚᱱ ᱡᱚᱦᱚᱱ ᱥᱚᱫᱚᱨ ᱯᱩᱛᱷᱤ, ᱚᱠᱟᱴᱟᱜ ᱫᱚ ᱵᱟᱭᱵᱮᱞ ᱨᱮᱭᱟᱜ ᱢᱩᱪᱟᱹᱫ ᱯᱩᱛᱷᱤ ᱠᱟᱱᱟ, ᱥᱟᱱᱟᱢ ᱯᱩᱛᱷᱤ ᱨᱮᱵᱚᱱ ᱯᱟᱲᱦᱟᱣ ᱫᱟᱲᱮᱭᱟᱜᱼᱟ ᱡᱮ ᱥᱚᱭᱛᱟᱱᱟᱜ ᱠᱟᱹᱢᱤ ᱫᱚ ᱚᱱᱠᱟᱱᱟᱜ ᱠᱟᱱ ᱜᱮᱭᱟ᱾ ᱢᱤᱫ ᱞᱮᱠᱟᱛᱮ ᱵᱚᱱ ᱢᱮᱱ ᱫᱟᱲᱮᱭᱟᱜᱼᱟ ᱡᱮ ᱥᱚᱭᱛᱟᱱ ᱚᱠᱟᱴᱟᱜ ᱮ ᱠᱟᱹᱢᱤ ᱠᱟᱱ, ᱚᱱᱟ ᱫᱚ ᱠᱷᱟᱥ ᱠᱟᱭᱛᱮ ᱡᱟᱦᱟᱸᱭ ᱯᱟᱹᱛᱭᱟᱹᱣ ᱨᱮ ᱱᱟᱣᱟ ᱱᱟᱣᱟ ᱜᱮᱭᱟᱭ, ᱩᱱᱠᱩᱣᱟᱜ ᱯᱟᱹᱛᱭᱟᱹᱣ ᱵᱤᱰᱟᱹᱣ ᱦᱚᱛᱮ ᱛᱮ ᱩᱱᱤ ᱫᱚ ᱠᱚᱢᱡᱳᱨᱮᱫ ᱠᱚᱣᱟᱭ, ᱩᱱᱠᱩᱣᱟᱜ ᱯᱟᱹᱛᱭᱟᱹᱣ ᱠᱚᱢᱡᱳᱨ ᱫᱟᱭ, ᱥᱮ ᱟᱭᱟᱜ ᱜᱚᱵᱚᱞ ᱨᱮ ᱟᱹᱜᱩᱭᱟ᱾ ᱮᱠᱮᱱ ᱱᱟᱣᱟᱱ ᱠᱚ ᱞᱟᱹᱜᱤᱫ ᱫᱚ ᱵᱟᱝ, ᱵᱤᱪᱠᱚᱢ ᱚᱱᱠᱟᱱ ᱢᱟᱹᱥᱤᱦᱤ ᱦᱚᱸ ᱚᱠᱚᱭ ᱫᱚ ᱟᱹᱰᱤ ᱫᱤᱱ ᱠᱷᱚᱡ ᱯᱨᱚᱵᱷᱩ ᱡᱤᱥᱩ ᱢᱟᱹᱥᱤ ᱠᱚ ᱯᱟᱸᱡᱟᱭᱮᱫᱮ ᱠᱟᱱ, ᱩᱱᱠᱩᱣᱟᱜ ᱡᱤᱭᱚᱱ ᱨᱮᱦᱚᱸ ᱥᱚᱭᱛᱟᱱ ᱫᱚ ᱠᱟᱹᱢᱤ ᱫᱟᱲᱮᱭᱟᱜᱼᱟ ᱥᱮ ᱥᱚᱭᱛᱟᱱ ᱫᱚ ᱵᱤᱰᱟᱹᱣ ᱟᱹᱜᱩ ᱫᱟᱲᱮᱭᱟᱜᱼᱟ᱾ ᱡᱮᱢᱚᱱ ᱩᱱᱤᱭᱟᱜ ᱯᱟᱹᱛᱭᱟᱹᱣ ᱫᱚ ᱤᱥᱥᱚᱨ ᱠᱷᱚᱱ ᱚᱪᱚᱜ ᱠᱟᱛᱮ ᱮᱴᱟᱜ ᱮᱴᱟᱜ ᱡᱟᱭᱜᱟ ᱨᱮ ᱪᱟᱞᱟᱜ ᱛᱟᱠᱚ᱾ ᱱᱚᱣᱟ ᱫᱷᱟᱹᱨᱛᱤ ᱨᱮ ᱟᱹᱰᱤ ᱩᱛᱟᱹᱨ ᱦᱚᱲ ᱢᱮᱱᱟᱜ ᱠᱚᱣᱟ, ᱚᱠᱚᱭ ᱫᱚ ᱦᱩᱫᱤᱥ ᱫᱟᱠᱚ ᱤᱥᱥᱚᱨ ᱞᱮ ᱯᱟᱸᱡᱟᱭᱮᱫᱮ ᱠᱟᱱᱟ, ᱢᱮᱱᱠᱷᱟᱱ ᱚᱱᱟ ᱫᱚ ᱤᱥᱥᱚᱨᱟᱜ ᱯᱟᱸᱡᱟ ᱫᱚ ᱵᱟᱝ ᱠᱟᱱᱟ, ᱵᱤᱪᱠᱚᱢ ᱚᱱᱟ ᱫᱚ ᱥᱚᱭᱛᱟᱱᱟᱜ ᱯᱟᱸᱡᱟ ᱠᱟᱱᱟ᱾ ᱡᱟᱦᱟᱸ ᱛᱤᱨᱮᱜᱮ ᱡᱟᱦᱟᱸᱭ ᱦᱚᱲ, ᱡᱟᱦᱟᱸᱭ ᱫᱚ ᱤᱥᱥᱚᱨ ᱠᱚ ᱵᱟᱰᱟᱭ ᱠᱟᱫᱮ, ᱩᱱᱤ ᱡᱩᱫᱤ ᱤᱥᱥᱚᱨᱟᱜ ᱠᱟᱛᱷᱟ ᱵᱟᱝ ᱯᱟᱸᱡᱟ ᱠᱟᱛᱮ ᱮᱠᱮᱱ ᱢᱟᱱᱣᱟᱭ ᱯᱟᱸᱡᱟᱭᱮᱫᱮ ᱠᱟᱱ, ᱮᱠᱮᱱ ᱢᱟᱱᱣᱟᱣᱟᱜ ᱠᱟᱛᱷᱟ ᱟᱸᱡᱚᱢ ᱠᱟᱛᱮ ᱞᱟᱦᱟᱜ ᱠᱟᱱ ᱠᱷᱟᱡ, ᱚᱱᱠᱟᱱᱟᱜ ᱠᱟᱛᱷᱟ ᱚᱠᱟᱴᱟᱜ ᱫᱚ ᱯᱟᱥᱮᱡ ᱤᱥᱥᱚᱨᱟᱜ ᱠᱟᱛᱷᱟ ᱞᱮᱠᱟ ᱛᱮᱫᱚ ᱵᱟᱝ, ᱚᱱᱟ ᱫᱚ ᱵᱟᱝ ᱥᱚᱢᱟᱱᱟ᱾ ᱤᱥᱥᱚᱨᱟᱜ ᱠᱟᱛᱷᱟ ᱮᱴᱟᱜ ᱜᱮ ᱢᱮᱱᱫᱟᱭ, ᱩᱱᱤ ᱢᱟᱱᱣᱟ ᱫᱚ ᱮᱴᱟᱜ ᱜᱮ ᱫᱤᱜᱫᱷᱟᱹ ᱞᱮᱠᱟ ᱠᱟᱛᱷᱟᱭ ᱢᱮᱱᱫᱟ, ᱢᱮᱱᱠᱷᱟᱱ ᱮᱱ ᱨᱮᱦᱚᱸ ᱩᱱᱤ ᱨᱮ ᱯᱟᱹᱛᱭᱟᱹᱜ ᱠᱟᱱ ᱠᱷᱟᱡ, ᱛᱚᱵᱮ ᱫᱚ ᱚᱱᱟ ᱫᱚ ᱢᱤᱫ ᱞᱮᱠᱟᱛᱮ ᱥᱚᱭᱛᱟᱱᱟᱜ ᱪᱟᱝᱜᱩᱞ ᱨᱮ, ᱥᱚᱭᱛᱟᱱᱟᱜ ᱜᱚᱵᱚᱞ ᱨᱮ ᱩᱱᱤ ᱫᱚ ᱯᱟᱲᱟᱣ ᱟᱠᱟᱱᱟᱭ᱾ ᱮᱱᱛᱮ ᱥᱚᱭᱛᱟᱱᱟᱜ ᱚᱠᱟᱴᱟᱜ ᱜᱩᱱ ᱠᱟᱱ ᱛᱟᱭ, ᱥᱚᱭᱛᱟᱱᱟᱜ ᱚᱠᱟᱴᱟᱜ ᱥᱚᱵᱷᱟᱣ ᱠᱟᱱ ᱛᱟᱭ, ᱚᱱᱟ ᱫᱚ ᱤᱱᱟᱹ ᱠᱟᱱ ᱜᱮᱛᱟᱭᱟ᱾ ᱢᱤᱫᱴᱮᱡ ᱠᱟᱛᱷᱟ ᱵᱚᱱ ᱯᱟᱲᱦᱟᱣᱟ, ᱚᱠᱟᱴᱟᱜ ᱫᱚ ᱥᱚᱭᱛᱟᱱ ᱵᱟᱵᱚᱛ ᱨᱮ ᱵᱚᱱ ᱵᱟᱰᱟᱭ ᱧᱟᱢ ᱫᱟ, ᱟᱨ ᱚᱱᱟ ᱫᱚ ᱧᱟᱢᱚᱜᱚᱜ ᱠᱟᱱᱟ ᱡᱚᱦᱚᱱ ᱚᱞ ᱟᱠᱟᱫ ᱵᱷᱟᱜᱮ ᱥᱚᱢᱵᱟᱫ ᱟᱨ ᱚᱱᱟ ᱨᱮᱭᱟᱜ 8 ᱦᱟᱹᱴᱤᱧ ᱨᱮᱱᱟᱜ 44 ᱠᱟᱹᱞᱤ ᱨᱮ᱾ ᱡᱚᱦᱚᱱ ᱚᱞ ᱟᱠᱟᱫ ᱵᱷᱟᱜᱮ ᱥᱚᱢᱵᱟᱫ, ᱚᱱᱟ ᱨᱮᱭᱟᱜ 8 ᱦᱟᱹᱴᱤᱧ ᱨᱮᱱᱟᱜ 44 ᱠᱟᱹᱞᱤ ᱨᱮ᱾ ᱱᱚᱰᱮ ᱢᱮᱱᱫᱟᱭ, "ᱥᱚᱭᱛᱟᱱ ᱜᱮ ᱟᱯᱮ ᱨᱮᱱ ᱵᱟᱵᱟ ᱫᱚ, ᱟᱨ ᱟᱯᱮ ᱫᱚ ᱩᱱᱤ ᱨᱮᱱ ᱦᱚᱯᱚᱱ ᱠᱚ ᱠᱟᱱᱟ ᱯᱮ᱾ ᱚᱱᱟᱛᱮ ᱩᱱᱤᱭᱟᱜ ᱥᱟᱱᱟ ᱯᱩᱨᱟᱹᱣ ᱯᱮ ᱢᱮᱱ ᱡᱚᱝ ᱠᱟᱱᱟ᱾ ᱥᱚᱭᱛᱟᱱ ᱫᱚ ᱯᱟᱹᱦᱤᱞ ᱠᱷᱚᱱ ᱜᱮ ᱠᱷᱩᱱᱤᱭᱟᱹᱦᱤ ᱠᱟᱱᱟ᱾ ᱩᱱᱤ ᱫᱚ ᱛᱤᱥ ᱜᱮ ᱥᱟᱹᱨᱤᱭᱟᱜ ᱨᱮ ᱵᱟᱭ ᱛᱤᱸᱜᱩ ᱟᱠᱟᱱᱟ᱾ ᱮᱱᱛᱮ ᱩᱱᱤ ᱨᱮᱫᱚ ᱥᱟᱹᱨᱤᱭᱟᱜ ᱛᱮᱫ ᱜᱮ ᱵᱟᱹᱱᱩᱜᱼᱟ᱾ ᱩᱱᱤ ᱫᱚ ᱮᱲᱮ ᱠᱟᱛᱷᱟᱭ ᱨᱚᱲ ᱨᱮᱭᱟᱜ ᱠᱷᱚᱱ ᱜᱮ ᱨᱚᱲᱟ᱾ ᱮᱱᱛᱮ ᱩᱱᱤ ᱫᱚᱭ ᱮᱲᱮᱭᱤᱡ ᱠᱟᱱᱟ ᱟᱨ ᱥᱟᱱᱟᱢ ᱞᱮᱠᱟᱱ ᱮᱲᱮᱭᱟᱜ ᱫᱚ ᱩᱱᱤ ᱠᱷᱚᱱ ᱜᱮ ᱡᱟᱱᱟᱢ ᱟᱠᱟᱱᱟ᱾" ᱢᱤᱫ ᱞᱮᱠᱟᱛᱮ ᱱᱚᱣᱟ ᱢᱮᱱ ᱦᱚᱪᱚᱭᱮᱫᱟ, ᱥᱚᱭᱛᱟᱱᱟᱜ ᱚᱠᱟᱴᱟᱜ ᱜᱩᱱ ᱠᱟᱱᱟ, ᱚᱱᱟ ᱫᱚ ᱪᱮᱫ ᱞᱮᱠᱟᱱᱟᱜ ᱜᱩᱱ ᱠᱟᱱ ᱛᱟᱭᱟ? ᱟᱵᱚ ᱚᱠᱚᱭ ᱫᱚ ᱯᱨᱚᱵᱷᱩ ᱡᱤᱥᱩ ᱢᱟᱹᱥᱤ ᱵᱚᱱ ᱯᱟᱸᱡᱟᱭᱮᱫᱮ ᱠᱟᱱ, ᱪᱮᱫ ᱩᱱᱤ ᱥᱚᱭᱛᱟᱱᱟᱜ ᱫᱷᱟᱨᱟ, ᱥᱚᱭᱛᱟᱱᱟᱜ ᱪᱟᱞ, ᱩᱱᱤᱭᱟᱜ ᱛᱟᱲᱟᱢ ᱪᱮᱫ ᱵᱚᱱ ᱵᱟᱰᱟᱭ ᱜᱮᱭᱟ? ᱟᱹᱰᱤ ᱩᱛᱟᱹᱨ ᱦᱚᱲ ᱟᱵᱚ ᱫᱚ ᱯᱟᱥᱮ ᱵᱟᱵᱚᱱ ᱵᱟᱰᱟᱭᱟ᱾ ᱪᱮᱫᱟᱜ ᱱᱚᱣᱟ ᱠᱟᱛᱷᱟᱧ ᱢᱮᱱᱫᱟ ᱡᱮ ᱟᱹᱰᱤ ᱩᱛᱟᱹᱨ ᱦᱚᱲ ᱥᱚᱭᱛᱟᱱᱟᱜ ᱛᱟᱲᱟᱢ ᱥᱮ ᱥᱚᱭᱛᱟᱱᱟᱜ ᱪᱟᱞ ᱫᱚ ᱵᱟᱵᱚᱱ ᱵᱟᱰᱟᱭᱟ? ᱮᱱᱛᱮ ᱟᱹᱰᱤ ᱩᱛᱟᱹᱨ ᱦᱚᱲ ᱟᱵᱚ ᱫᱚ ᱯᱟᱥᱮ ᱤᱥᱥᱚᱨᱟᱜ ᱠᱟᱛᱷᱟ ᱯᱟᱲᱦᱟᱣ ᱠᱟᱛᱮ ᱚᱱᱟ ᱵᱩᱡᱷᱟᱹᱣ ᱨᱮᱭᱟᱜ ᱵᱩᱫᱷ ᱟᱨ ᱟᱹᱠᱤᱞ ᱫᱚ ᱵᱟᱵᱚᱱ ᱧᱟᱢ ᱠᱟᱫᱟ᱾ ᱥᱮ ᱟᱹᱰᱤ ᱡᱟᱹᱨᱩᱲ ᱵᱟᱵᱚᱱ ᱢᱮᱛᱟᱣᱟᱜ ᱠᱟᱱᱟ ᱡᱮ ᱤᱥᱥᱚᱨᱟᱜ ᱠᱟᱛᱷᱟ ᱟᱸᱡᱚᱢ ᱠᱟᱛᱮ ᱚᱱᱟ ᱥᱟᱹᱨᱤ ᱥᱟᱹᱨᱤ ᱪᱮᱫ ᱞᱮᱠᱟ ᱚᱞ ᱠᱟᱱᱟ, ᱤᱱᱠᱟ ᱜᱮ ᱚᱞ ᱠᱟᱱᱟ, ᱚᱱᱟ ᱦᱮᱣᱟ ᱵᱟᱹᱱᱩᱜ ᱛᱟᱵᱚᱱᱟ᱾ ᱟᱹᱰᱤ ᱟᱭᱢᱟ ᱦᱚᱲ ᱤᱧ ᱧᱮᱞ ᱠᱟᱜ ᱠᱚᱣᱟ, ᱚᱠᱚᱭ ᱫᱚ ᱟᱹᱰᱤ ᱟᱭᱢᱟ ᱞᱮᱠᱟᱱ ᱯᱨᱚᱪᱟᱨ ᱠᱚᱣᱟᱜ ᱠᱟᱛᱷᱟ ᱟᱸᱡᱚᱢ ᱠᱟᱛᱮ ᱮᱠᱮᱱ ᱠᱚ ᱟᱸᱡᱚᱢᱟ, ᱢᱮᱱᱠᱷᱟᱱ ᱛᱤᱥ ᱨᱮᱜᱮ ᱵᱟᱭᱵᱮᱞ ᱚᱴᱟᱜ ᱠᱟᱛᱮ ᱫᱚ ᱵᱟᱠᱚ ᱯᱟᱲᱦᱟᱣᱟ᱾ ᱤᱥᱥᱚᱨᱟᱜ ᱠᱟᱛᱷᱟ ᱨᱮ ᱪᱮᱫ ᱚᱞ ᱠᱟᱱᱟ ᱟᱨ ᱯᱚᱯᱚᱨᱪᱟᱨᱤᱡ ᱪᱮᱫ ᱮ ᱯᱨᱚᱪᱟᱨ ᱠᱟᱫᱟ, ᱚᱱᱟ ᱢᱤᱞᱟᱹᱣ ᱞᱟᱹᱜᱤᱫ ᱵᱟᱭ ᱠᱩᱨᱩᱢᱩᱴᱩᱭᱟ᱾ ᱟᱨ ᱮᱱ ᱨᱮᱦᱚᱸ ᱟᱹᱰᱤ ᱫᱟᱹᱵᱤ ᱥᱮᱞᱮᱫ ᱮ ᱨᱚᱲᱟ ᱡᱮ, "ᱤᱧ ᱢᱟ ᱦᱟᱱᱠᱟᱧ ᱟᱸᱡᱚᱢ ᱟᱠᱟᱫ, ᱤᱧ ᱢᱟ ᱱᱚᱝᱠᱟᱧ ᱵᱟᱰᱟᱭ᱾" ᱟᱹᱰᱤ ᱩᱛᱟᱹᱨ ᱦᱚᱲ ᱥᱚᱭᱛᱟᱱ ᱫᱚ ᱵᱩᱞᱟᱹᱣ ᱟᱠᱟᱫ ᱠᱚᱣᱟᱭ᱾ ᱟᱨ ᱥᱟᱹᱨᱤᱭᱟᱜ ᱠᱷᱚᱡ ᱟᱹᱰᱤ ᱯᱷᱟᱨᱟᱠ ᱨᱮ ᱫᱚᱦᱚ ᱟᱠᱟᱫ ᱠᱚᱣᱟ᱾ ᱟᱨ ᱥᱚᱭᱛᱟᱱ ᱫᱚ ᱟᱹᱰᱤ ᱨᱟᱹᱥᱠᱟᱹ ᱨᱮ ᱢᱮᱱᱟᱭᱟ᱾ ᱪᱮᱫᱟᱜ? ᱮᱱᱛᱮ ᱩᱱᱤ ᱫᱚ ᱤᱥᱥᱚᱨᱟᱜ ᱠᱟᱛᱷᱟ ᱨᱮᱦᱚᱸ ᱮᱲᱮᱭᱟᱜ ᱮ ᱟᱫᱮᱨ ᱠᱟᱫᱟ᱾ ᱮᱱᱛᱮ ᱠᱟᱛᱷᱟ ᱠᱚ ᱟᱸᱡᱚᱢ ᱠᱟᱛᱮ, ᱤᱥᱥᱚᱨᱟᱜ ᱠᱟᱛᱷᱟ ᱠᱚ ᱟᱸᱡᱚᱢ ᱠᱟᱛᱮ, ᱟᱵᱚ ᱫᱚ ᱯᱟᱥᱮᱡ ᱤᱥᱥᱚᱨᱟᱜ ᱠᱟᱛᱷᱟ ᱨᱮ ᱥᱮᱸᱫᱽᱨᱟᱭ ᱞᱟᱹᱜᱤᱫ, ᱵᱟᱭᱵᱮᱞ ᱨᱮ ᱥᱮᱸᱫᱽᱨᱟᱭ ᱞᱟᱹᱜᱤᱫ ᱵᱟᱵᱚᱱ ᱠᱩᱨᱩᱢᱩᱴᱩ ᱟᱠᱟᱫᱟ᱾ ᱟᱨ ᱡᱩᱫᱤ ᱵᱚᱱ ᱠᱩᱨᱩᱢᱩᱴᱩᱭᱮᱫ ᱠᱟᱱ ᱠᱷᱟᱱ, ᱛᱚᱵᱮ ᱫᱚ ᱥᱟᱹᱨᱤᱭᱟᱜ ᱫᱚᱵᱚᱱ ᱵᱟᱰᱟᱭ ᱧᱟᱢᱟ, ᱟᱨ ᱱᱚᱣᱟ ᱦᱚᱸᱵᱚᱱ ᱵᱟᱰᱟᱭ ᱧᱟᱢᱟ ᱡᱮ ᱚᱠᱚᱭ ᱫᱚ ᱥᱟᱹᱨᱤ ᱟᱹᱭᱩᱨᱤᱡ ᱠᱚ ᱠᱟᱱᱟ ᱠᱚ ᱟᱨ ᱚᱠᱚᱭ ᱫᱚ ᱮᱲᱮ ᱟᱨ ᱯᱷᱟᱹᱥᱤᱭᱟᱹᱨᱟ ᱠᱚ ᱠᱟᱱᱟ ᱠᱚ᱾ ᱢᱤᱫ ᱫᱚᱢ ᱯᱨᱚᱵᱷᱩ ᱡᱤᱥᱩ ᱢᱟᱹᱥᱤ ᱦᱚᱸ ᱵᱤᱰᱟᱹᱣ ᱨᱮ ᱯᱟᱲᱟᱣ ᱞᱮᱱᱟ᱾ ᱟᱨ ᱯᱨᱚᱵᱷᱩ ᱡᱤᱥᱩ ᱢᱟᱹᱥᱤ ᱛᱤᱨᱮ ᱵᱤᱰᱟᱹᱣ ᱨᱮ ᱯᱟᱲᱟᱣ ᱞᱮᱱᱟ, ᱩᱱᱤ ᱫᱚ ᱦᱟᱦᱟᱝᱠᱟᱨ ᱨᱮ 40 ᱫᱤᱱ ᱦᱟᱹᱵᱤᱡ ᱩᱱᱤ ᱫᱚ ᱵᱤᱰᱟᱹᱣ ᱨᱮ ᱛᱟᱦᱮᱸ ᱠᱟᱱᱟ᱾ ᱥᱚᱭᱛᱟᱱᱮ ᱵᱤᱰᱟᱹᱣ ᱠᱮᱫᱮᱭᱟ᱾ ᱟᱨ ᱩᱱᱨᱮ ᱯᱨᱚᱵᱷᱩ ᱡᱤᱥᱩ ᱢᱟᱹᱥᱤ ᱫᱚ ᱩᱱᱤ ᱥᱚᱭᱛᱟᱱ ᱠᱷᱚᱱ ᱡᱤᱛᱟᱹᱣ ᱞᱟᱹᱜᱤᱫ ᱛᱮ ᱟᱭᱟᱜ ᱵᱩᱫᱽᱫᱷᱤ ᱥᱮ ᱟᱭᱟᱜ ᱦᱩᱫᱤᱥ ᱵᱩᱫᱤᱥ ᱠᱚ ᱵᱟᱭ ᱤᱥᱛᱮᱢᱟᱞ ᱞᱮᱫᱟ᱾ ᱩᱱᱤ ᱫᱚ ᱤᱥᱥᱚᱨᱟᱜ ᱠᱟᱛᱷᱟ ᱜᱮ ᱨᱚᱲ ᱠᱮᱫᱟ ᱟᱨ ᱤᱥᱥᱚᱨᱟᱜ ᱠᱟᱛᱷᱟ ᱚᱠᱟᱴᱟᱜ ᱢᱮᱱᱮᱫ ᱠᱟᱱ, ᱚᱱᱟ ᱠᱟᱛᱷᱟ ᱦᱚᱛᱮ ᱛᱮᱜᱮ ᱨᱚᱲ ᱨᱩᱣᱟᱹᱲ ᱟᱫᱮᱭᱟ᱾ ᱮᱸᱰᱮᱠᱷᱟᱱ ᱜᱮ ᱥᱚᱭᱛᱟᱱ ᱫᱚ ᱦᱟᱨᱟᱣ ᱦᱚᱪᱚᱭᱮᱱᱟ᱾ ᱚᱱᱟ detail ᱨᱮ ᱵᱟᱵᱚᱱ ᱪᱟᱞᱟᱜᱼᱟ, ᱡᱟᱦᱟᱸ ᱛᱤᱥ ᱢᱚᱠᱟ ᱵᱚᱱ ᱧᱟᱢ ᱞᱮᱠᱷᱟᱱ ᱚᱸᱰᱮ ᱠᱷᱚᱱ ᱦᱚᱸᱵᱚᱱ ᱪᱮᱫᱟ᱾ ᱢᱮᱱᱠᱷᱟᱱ ᱚᱠᱟᱴᱟᱜ ᱥᱚᱭᱛᱟᱱᱟᱜ ᱜᱩᱱ ᱠᱟᱱᱟ, ᱩᱱᱤ ᱫᱚ ᱮᱲᱮᱭᱤᱡ ᱠᱟᱱᱟᱭ, ᱟᱨ ᱚᱠᱟᱴᱟᱜ ᱩᱱᱤᱭ ᱨᱚᱲᱟ, ᱩᱱᱤ ᱫᱚ ᱮᱲᱮ ᱜᱮᱭ ᱨᱚᱲᱟ᱾ ᱟᱨ ᱱᱚᱰᱮ ᱦᱟᱹᱵᱤᱡ ᱦᱮᱱᱟᱜᱼᱟ ᱥᱟᱹᱨᱤᱭᱟᱜ ᱫᱚ, ᱤᱥᱚᱨᱟᱜ ᱠᱟᱛᱷᱟ ᱨᱮᱦᱚᱸ ᱩᱱᱤ ᱫᱚ ᱮᱲᱮᱭᱟᱜ ᱮ ᱢᱮᱥᱟᱞ ᱫᱟᱭ᱾ ᱟᱨ ᱟᱹᱰᱤ, ᱟᱹᱰᱤ ᱩᱛᱟᱹᱨ ᱦᱚᱲ ᱩᱱᱤᱭᱟᱜ ᱮᱲᱮ ᱠᱟᱛᱷᱟ ᱫᱚ ᱱᱚᱝᱠᱟ ᱠᱚ ᱦᱟᱛᱟᱣ ᱮᱫᱟ ᱡᱮ ᱱᱤᱭᱟᱹ ᱜᱮ ᱥᱟᱹᱨᱤ ᱠᱟᱛᱷᱟ ᱠᱟᱱᱟ᱾ ᱟᱹᱰᱤ ᱩᱛᱟᱹᱨ ᱱᱟᱹᱵᱤ ᱠᱚᱠᱚ ᱩᱰᱩᱠ ᱠᱟᱱᱟ, ᱚᱠᱚᱭ ᱫᱚ ᱱᱚᱣᱟ ᱠᱚ ᱢᱮᱱ ᱦᱚᱪᱚᱜᱼᱟ ᱡᱮ ᱤᱥᱚᱨ ᱫᱚ ᱱᱚᱣᱟᱭ ᱢᱮᱱᱫᱟ, ᱤᱥᱚᱨ ᱫᱚ ᱱᱚᱣᱟᱭ ᱠᱷᱚᱡᱚᱜ ᱠᱟᱱᱟ, ᱦᱟᱱᱟᱭ ᱠᱷᱚᱡᱚᱜ ᱠᱟᱱᱟ᱾ ᱫᱷᱟᱹᱨᱛᱤ ᱨᱮᱱᱟᱜ ᱡᱤᱱᱤᱥ ᱞᱟᱹᱜᱤᱫ ᱛᱮᱠᱚ ᱨᱚᱲᱟ᱾ ᱟᱹᱰᱤ ᱩᱛᱟᱹᱨ ᱥᱚᱢᱚᱭ ᱩᱱᱠᱩ ᱫᱚ ᱢᱟᱱᱣᱟ ᱠᱚᱣᱟᱜ ᱡᱤᱭᱚᱱ ᱨᱮ ᱱᱚᱝᱠᱟᱱᱟᱜ ᱵᱚᱛᱚᱨ ᱠᱚ ᱯᱮᱨᱮᱡᱟ ᱡᱮ ᱱᱚᱣᱟ ᱵᱟᱯᱮ ᱪᱤᱠᱟ ᱞᱮᱠᱷᱟᱡ ᱦᱟᱱᱟ ᱦᱩᱭᱩᱜᱼᱟ, ᱦᱟᱱᱟ ᱵᱟᱝ ᱪᱤᱠᱟ ᱞᱮᱠᱷᱟᱡ ᱱᱚᱣᱟ ᱦᱩᱭᱩᱜᱼᱟ᱾ ᱢᱮᱱᱠᱷᱟᱱ ᱥᱟᱹᱨᱤᱭᱟᱜ ᱠᱟᱛᱷᱟ ᱫᱚ ᱱᱚᱣᱟ ᱠᱟᱱᱟ, ᱤᱥᱥᱚᱨ ᱫᱚ ᱛᱤᱥ ᱨᱮᱜᱮ ᱢᱤᱫᱴᱮᱡ ᱵᱤᱥᱣᱟᱹᱥᱤ ᱫᱚ ᱵᱤᱰᱟᱹᱣ ᱨᱮ ᱟᱫᱮᱨ ᱠᱟᱛᱮ ᱟᱡ ᱠᱷᱚᱱ ᱫᱚ ᱵᱟᱭ ᱥᱟᱺᱜᱤᱧᱮᱭᱟ, ᱥᱮ ᱠᱟᱹᱭ ᱨᱮ ᱧᱩᱨᱦᱟᱹᱭ ᱞᱟᱹᱜᱤᱫ ᱛᱮᱫᱚ ᱵᱤᱰᱟᱹᱣ ᱫᱚ ᱛᱤᱥ ᱨᱮᱜᱮ ᱟᱹᱜᱩᱭᱟ᱾ ᱢᱤᱫ ᱫᱤᱱ ᱨᱮ ᱥᱟᱱᱟᱢ ᱡᱤᱱᱤᱥ ᱫᱚ ᱵᱟᱵᱚᱱ ᱪᱮᱫ ᱫᱟᱲᱮᱭᱟᱜᱼᱟ, ᱢᱮᱱᱠᱷᱟᱱ ᱡᱟᱹᱨᱩᱲ ᱱᱚᱣᱟ ᱠᱟᱛᱷᱟ ᱫᱚ ᱵᱟᱹᱭ ᱵᱟᱹᱭ ᱛᱮ ᱞᱟᱦᱟ ᱥᱮᱫ ᱦᱚᱸ ᱵᱚᱱ ᱪᱮᱫᱟ᱾ ᱛᱮᱦᱮᱧᱟᱜ ᱠᱟᱛᱷᱟ ᱦᱚᱛᱮ ᱛᱮ ᱡᱟᱹᱨᱩᱲ ᱛᱷᱚᱲᱟ ᱜᱟᱱ ᱯᱟᱥᱮ ᱵᱚᱱ ᱵᱟᱰᱟᱭ ᱧᱟᱢ ᱠᱟᱫᱟ, ᱥᱟᱹᱨᱤᱭᱟᱜ ᱵᱚᱱ ᱵᱟᱰᱟᱭ ᱧᱟᱢ ᱠᱟᱫᱟ᱾ ᱟᱫᱚ ᱫᱮᱞᱟ ᱵᱚᱱ ᱠᱚᱭ ᱡᱚᱝᱟ ᱟᱨ ᱱᱚᱣᱟ ᱨᱮᱭᱟᱜ ᱞᱟᱦᱟ ᱥᱮᱫ ᱪᱮᱫ ᱦᱮᱱᱟᱜᱼᱟ᱾ ᱛᱮᱦᱮᱧ ᱵᱚᱱ ᱧᱮᱞ ᱠᱮᱫᱟ ᱮᱠᱮᱱ ᱥᱚᱭᱛᱟᱱ ᱦᱚᱛᱮ ᱛᱮ ᱪᱮᱫ ᱞᱮᱠᱟᱛᱮ ᱵᱤᱰᱟᱹᱣ ᱨᱮ ᱯᱟᱲᱟᱣ ᱞᱮᱱᱠᱷᱟᱱ ᱤᱥᱥᱚᱨ ᱠᱷᱚᱱ ᱵᱚᱱ ᱥᱟᱺᱜᱤᱧᱚᱜᱼᱟ ᱥᱮ ᱠᱟᱹᱭ ᱨᱮᱵᱚᱱ ᱧᱩᱨᱦᱩᱜᱼᱟ, ᱚᱱᱟ ᱞᱟᱹᱜᱤᱫ ᱛᱮ ᱩᱱᱤ ᱵᱤᱰᱟᱹᱣᱮᱫ ᱵᱚᱱᱟ᱾ ᱤᱥᱥᱚᱨ ᱫᱚ ᱛᱤᱥ ᱨᱮᱜᱮ ᱟᱵᱚ ᱫᱚ ᱵᱟᱭ ᱵᱤᱰᱟᱹᱣᱮᱫ ᱵᱚᱱᱟ᱾ ᱤᱥᱥᱚᱨᱟᱜ ᱵᱤᱰᱟᱹᱣ ᱫᱚ ᱮᱠᱮᱱ ᱡᱟᱦᱟᱸ ᱛᱤᱨᱮ ᱵᱤᱰᱟᱹᱣ ᱦᱩᱭᱩᱜ ᱠᱟᱱ ᱠᱷᱟᱡ, ᱛᱚᱵᱮ ᱫᱚ ᱚᱱᱟ ᱫᱚ ᱟᱵᱚᱣᱟᱜ ᱯᱟᱹᱛᱭᱟᱹᱣ, ᱟᱵᱚᱣᱟᱜ ᱵᱷᱚᱨᱥᱟ ᱤᱥᱥᱚᱨ ᱨᱮ ᱪᱮᱫ ᱞᱮᱠᱟ ᱢᱮᱱᱟᱜᱼᱟ, ᱚᱱᱟ ᱪᱮᱫ ᱞᱮᱠᱟᱛᱮ ᱢᱚᱡᱽᱵᱩᱛᱚᱜᱼᱟ, ᱪᱮᱫ ᱞᱮᱠᱟᱛᱮ ᱠᱮᱴᱮᱡᱚᱜᱼᱟ, ᱚᱱᱟ ᱞᱟᱹᱜᱤᱫ ᱩᱱᱤ ᱫᱚ ᱵᱤᱰᱟᱹᱣᱮᱫ ᱵᱚᱱᱟ᱾ ᱟᱫᱚ ᱱᱤᱭᱟᱹ ᱦᱩᱰᱤᱧ ᱠᱟᱛᱷᱟ ᱛᱮᱜᱮ ᱱᱚᱰᱮ ᱜᱤᱧ ᱢᱩᱪᱟᱹᱫ ᱫᱟ᱾ ᱫᱮᱞᱟ ᱵᱚᱱ ᱠᱚᱭᱟ, ᱡᱟᱦᱟᱱᱟᱜ ᱠᱩᱠᱞᱤ ᱟᱯᱮ ᱴᱷᱮᱱ ᱦᱮᱱᱟᱜ ᱠᱷᱟᱡ ᱫᱟᱭᱟ ᱠᱟᱛᱮ ᱚᱞ ᱛᱟᱵᱚᱱ ᱯᱮ, ᱟᱨ ᱡᱟᱹᱨᱩᱲ ᱚᱱᱟ ᱨᱮᱭᱟᱜ ᱡᱚᱵᱟᱵ ᱤᱥᱥᱚᱨᱟᱜ ᱠᱟᱛᱷᱟ ᱠᱷᱚᱡ ᱠᱩᱨᱩᱢᱩᱴᱩᱭᱟᱹᱧ ᱡᱮᱢᱚᱱ ᱵᱚᱱ ᱪᱮᱫ ᱫᱟᱲᱮᱭᱟᱜᱼᱟ᱾ ᱫᱮᱞᱟ ᱵᱚᱱ ᱠᱚᱭᱟ᱾ ᱡᱤᱣᱮᱫ ᱤᱥᱥᱚᱨ ᱵᱟᱵᱟ, ᱟᱨ ᱢᱤᱫ ᱫᱚᱢ ᱟᱢ ᱥᱟᱢᱟᱝ ᱞᱮ ᱦᱤᱡᱩᱜ ᱠᱟᱱᱟ᱾ ᱟᱢᱟᱜ ᱠᱟᱛᱷᱟ ᱫᱚ ᱡᱤᱣᱮᱫ ᱜᱮᱭᱟ, ᱟᱨ ᱚᱠᱟᱴᱟᱜ ᱟᱢᱮᱢ ᱢᱮᱱ ᱦᱚᱪᱚ ᱠᱟᱫᱟ, ᱨᱚᱲ ᱦᱚᱪᱚ ᱠᱟᱫᱟᱢ, ᱚᱱᱟ ᱫᱚ ᱟᱹᱰᱤ ᱫᱟᱢᱟᱱᱟᱜ ᱠᱟᱱᱟ᱾ ᱜᱚᱲᱚ ᱟᱞᱮ ᱢᱮ ᱡᱮᱢᱚᱱ ᱵᱤᱰᱟᱹᱣ ᱚᱠᱛᱮ ᱨᱮ ᱱᱚᱣᱟ ᱞᱮ ᱵᱩᱡᱽ ᱟᱨ ᱵᱟᱰᱟᱭ ᱫᱟᱲᱮᱭᱟᱜ ᱡᱮ ᱟᱢ ᱫᱚ ᱟᱞᱮᱭᱟᱜ ᱯᱟᱹᱛᱭᱟᱹᱣ ᱪᱤᱠᱟᱛᱮ ᱢᱚᱡᱽᱵᱩᱛᱚᱜᱼᱟ, ᱠᱮᱴᱮᱡᱚᱜᱼᱟ, ᱚᱱᱟ ᱞᱟᱹᱜᱤᱫ ᱛᱮ ᱵᱤᱰᱟᱹᱣ ᱨᱮ ᱮᱢ ᱤᱫᱤᱭᱟᱞᱮ ᱠᱟᱱᱟ᱾ ᱯᱨᱚᱵᱷᱩ, ᱟᱞᱮ ᱥᱟᱱᱟᱢ ᱦᱚᱲ ᱠᱚ ᱥᱟᱶᱛᱮ ᱛᱟᱦᱮᱱ ᱢᱮ, ᱜᱚᱲᱚ ᱟᱞᱮ ᱢᱮ, ᱡᱮᱢᱚᱱ ᱱᱚᱣᱟ ᱠᱚ ᱠᱟᱛᱷᱟ ᱟᱢᱟᱜ ᱥᱚᱱᱚᱛ ᱡᱤᱣᱤ ᱦᱚᱛᱮᱛᱮ ᱟᱨᱦᱚᱸ ᱯᱩᱥᱴᱟᱹᱣ ᱛᱮᱞᱮ ᱵᱩᱡᱷᱟᱹᱣ ᱧᱟᱢ ᱫᱟᱲᱮ᱾ ᱟᱞᱮ ᱥᱟᱱᱟᱢ ᱦᱚᱲ ᱟᱢᱟᱜ ᱛᱤ ᱨᱮᱞᱮ ᱡᱤᱢᱟᱹᱜ ᱠᱟᱱᱟ, ᱠᱚᱭᱮᱜ ᱠᱟᱱᱟᱞᱮ ᱱᱤᱭᱟᱹ ᱦᱩᱰᱤᱧ ᱠᱚᱭ ᱡᱚᱝ ᱟᱵᱚᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱥᱤ ᱧᱩᱛᱩᱢ ᱛᱮ, ᱟᱢᱮᱱ᱾ ᱡᱚᱛᱚ ᱠᱚ ᱡᱚᱦᱟᱨ, ᱤᱥᱚᱨ ᱵᱟᱵᱟ ᱟᱯᱮ ᱥᱟᱱᱟᱢ ᱦᱚᱲ ᱵᱷᱚᱨ ᱟᱯᱮ ᱢᱟ᱾ ᱭᱤᱥᱩ ᱢᱟᱹᱥᱤ ᱨᱮᱭᱟᱜ ᱢᱟᱭᱟᱢ᱾